ᱵᱤᱡᱽᱱᱮᱥ ᱨᱮ ᱟᱹᱞᱤᱧ ᱜᱚᱲᱚ ᱞᱤᱧ ᱮᱢᱟ ᱯᱮᱭᱟ, ᱠᱟᱹᱣᱰᱤ ᱥᱟᱶᱛᱮ ᱞᱟᱭᱤᱯᱷ ᱴᱟᱭᱤᱢ ᱴᱮᱠᱱᱤᱠᱮᱞ ᱥᱟᱯᱳᱨᱴ ᱮᱢ ᱠᱟᱛᱮ᱾ ᱪᱮᱫ ᱱᱚᱣᱟ ᱟᱸᱡᱚᱢ ᱠᱟᱛᱮ ᱯᱮ ᱵᱷᱟᱹᱲᱩᱢᱵᱷᱟᱜ ᱮᱱᱟ? ᱢᱮᱱᱠᱷᱟᱱ ᱱᱚᱣᱟ ᱫᱚ ᱥᱟᱹᱨᱤ ᱠᱟᱛᱷᱟ ᱠᱟᱱᱟ᱾ ᱡᱟᱦᱟᱸᱭ ᱵᱚᱭᱦᱟ ᱢᱤᱥᱤ ᱠᱚ ᱟᱹᱰᱤ ᱫᱤᱱ ᱠᱷᱚᱱ ᱜᱮ ᱚᱱᱞᱟᱭᱤᱱ ᱨᱮ ᱵᱤᱡᱽᱱᱮᱥ ᱥᱴᱟᱨᱴ ᱨᱮᱱᱟᱜ ᱥᱮ ᱵᱤᱡᱽᱱᱮᱥ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱢᱮᱱᱠᱷᱟᱱ ᱱᱤᱛ ᱫᱷᱟᱹᱵᱤᱡ ᱛᱮ ᱵᱟᱝ ᱯᱮ ᱥᱴᱟᱨᱴ ᱟᱠᱟᱫᱟ, ᱩᱱᱠᱩ ᱠᱚ ᱞᱟᱹᱜᱤᱫ ᱛᱮᱦᱮᱧᱟᱜ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ᱾ ᱚᱱᱟ ᱠᱷᱟᱹᱛᱤᱨ ᱵᱟᱝ ᱥᱠᱤᱯ ᱠᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱣᱟ ᱵᱷᱤᱰᱤᱭᱳ᱾ ᱟᱞᱮ ᱚᱞ ᱤᱛᱩᱱ ᱨᱮᱱ ᱴᱤᱢ ᱢᱤᱫ ᱵᱟᱨ ᱥᱮᱨᱢᱟ ᱛᱮ ᱢᱤᱫᱴᱟᱝ ᱰᱮᱴᱟ ᱨᱤᱥᱟᱨᱪ ᱠᱟᱛᱮ ᱞᱮ ᱧᱟᱢ ᱟᱠᱟᱫᱟ ᱡᱮ ᱟᱵᱚ ᱥᱟᱱᱛᱟᱲ ᱠᱚ ᱢᱩᱫᱽᱨᱮ 10% ᱦᱚᱲᱟᱜ ᱢᱤᱫᱴᱟᱝ ᱦᱩᱰᱤᱧ ᱵᱤᱡᱽᱱᱮᱥ ᱥᱴᱟᱨᱴ ᱞᱟᱹᱜᱤᱫ ᱮᱱᱟᱯ ᱠᱟᱹᱣᱰᱤ ᱢᱮᱱᱟᱜ ᱛᱟᱠᱚᱣᱟ, ᱵᱟᱴ ᱩᱱᱠᱩ ᱦᱚᱲ ᱵᱤᱡᱽᱱᱮᱥ ᱨᱮ ᱵᱟᱝ ᱠᱚ ᱟᱬᱜᱚᱱ ᱠᱟᱱᱟ᱾ ᱚᱱᱟ ᱨᱮᱱᱟᱜ ᱢᱮᱱ ᱨᱤᱡᱮᱱ ᱫᱚ ᱦᱩᱭᱩᱜ ᱠᱟᱱᱟ ᱵᱤᱡᱽᱱᱮᱥ ᱟᱭᱰᱤᱭᱟ ᱵᱟᱹᱱᱩᱜ ᱛᱟᱠᱚᱣᱟ᱾ ᱢᱮᱱᱫᱚ ᱪᱮᱫ ᱟᱭᱰᱤᱭᱟ ᱛᱮ ᱚᱱᱞᱟᱭᱤᱱ ᱵᱤᱡᱽᱱᱮᱥ ᱨᱮᱠᱚ ᱟᱬᱜᱚᱱᱟ, ᱚᱱᱟ ᱜᱮ ᱵᱟᱝ ᱠᱚ ᱵᱟᱰᱟᱭᱟ᱾ ᱥᱮᱠᱮᱱᱰ ᱟᱹᱰᱤ ᱢᱟᱨᱟᱝ ᱨᱤᱡᱮᱱ ᱫᱚ ᱦᱩᱭᱩᱜ ᱠᱟᱱᱟ ᱞᱮᱠ ᱚᱯᱷ ᱴᱮᱠᱱᱤᱠᱮᱞ ᱱᱚᱞᱮᱡᱽ᱾ ᱟᱵᱚᱨᱮᱱ ᱦᱚᱲ ᱠᱚᱣᱟᱜ ᱫᱚ ᱟᱹᱰᱤ ᱦᱚᱲᱟᱜ ᱜᱮ ᱴᱮᱠᱱᱤᱠᱮᱞ ᱱᱚᱞᱮᱡᱽ ᱵᱟᱹᱱᱩᱜ ᱟᱠᱟᱫᱟ᱾ ᱢᱮᱱᱠᱷᱟᱱ ᱵᱚᱭᱦᱟ ᱠᱚ, ᱚᱱᱞᱟᱭᱤᱱ ᱛᱮ ᱡᱩᱫᱤ ᱵᱤᱡᱽᱱᱮᱥ ᱥᱴᱟᱨᱴ ᱵᱩᱡᱷᱟᱹᱣ ᱯᱮᱭᱟ, ᱮᱸᱰᱮᱠᱷᱟᱱ ᱫᱚ ᱴᱮᱠᱱᱤᱠᱮᱞ ᱱᱚᱞᱮᱡᱽ ᱫᱚ ᱱᱤᱦᱟᱹᱛ ᱜᱮ ᱞᱟᱜᱟᱜᱼᱟ᱾ ᱪᱮᱫᱟᱜ ᱥᱮ ᱮᱯ, ᱣᱮᱵᱥᱟᱭᱤᱴ ᱢᱮᱱᱮᱡᱽᱢᱮᱱᱴ ᱞᱟᱹᱠᱛᱤ ᱠᱟᱱ ᱛᱟᱢᱟ᱾ ᱟᱨ ᱱᱚᱣᱟ ᱠᱚ ᱡᱩᱫᱤ ᱵᱟᱢ ᱢᱮᱱᱮᱡᱽᱢᱮᱱᱴ ᱫᱟᱲᱮᱭᱟᱜᱼᱟ, ᱱᱚᱣᱟ ᱠᱚ ᱞᱟᱹᱜᱤᱫ ᱢᱤᱫᱴᱤᱡ ᱴᱮᱠᱱᱤᱠᱮᱞ ᱯᱟᱨᱥᱚᱱ ᱦᱟᱭᱟᱨ ᱦᱩᱭᱩᱜ ᱛᱟᱢᱟ, ᱡᱟᱦᱟᱸᱭ ᱫᱚ ᱢᱟᱱᱛᱷᱞᱤ 40 ᱠᱷᱚᱱ 50,000 ᱠᱟᱹᱣᱰᱤ ᱟᱢ ᱴᱷᱮᱱ ᱠᱷᱚᱱᱮ ᱦᱟᱛᱟᱣᱟᱭ ᱥᱮ ᱟᱢ ᱩᱱᱤ ᱥᱮᱞᱟᱨᱤ ᱮᱢᱟᱭ ᱦᱩᱭᱩᱜ ᱛᱟᱢᱟ᱾ ᱱᱚᱣᱟ ᱠᱚᱜᱮ ᱛᱚ ᱡᱚᱛᱚ ᱦᱚᱲ ᱠᱚᱴᱷᱮᱱ ᱟᱹᱰᱤ ᱢᱟᱨᱟᱝ ᱡᱷᱟᱢᱮᱞᱟ ᱠᱟᱱᱟ ᱢᱮᱱᱛᱮ ᱤᱧ ᱫᱩᱧ ᱢᱚᱱᱮᱭᱟ, ᱥᱮ ᱡᱚᱛᱚ ᱦᱚᱲ ᱠᱚ ᱢᱚᱱᱮᱭᱟ᱾ ᱢᱮᱱᱠᱷᱟᱱ ᱱᱚᱝᱠᱟᱱ ᱥᱟᱱᱟᱢ ᱞᱮᱠᱟᱱᱟᱜ ᱯᱨᱚᱵᱞᱮᱢ ᱱᱚᱣᱟ ᱵᱷᱤᱰᱤᱭᱳ ᱧᱮᱞ ᱛᱟᱭᱚᱢ ᱯᱩᱨᱟᱹᱯᱩᱨᱤ ᱠᱞᱤᱭᱟᱨ ᱜᱚᱫᱚᱜ ᱛᱟᱯᱮᱭᱟ᱾ ᱤᱧ ᱛᱮᱦᱮᱧ ᱱᱚᱣᱟ ᱵᱷᱤᱰᱤᱭᱳ ᱛᱟᱞᱟᱛᱮ ᱛᱩᱨᱩᱭ ᱜᱚᱴᱟᱝ ᱯᱨᱚᱯᱷᱤᱴᱮᱵᱚᱞ ᱚᱱᱞᱟᱭᱤᱱ ᱵᱤᱡᱽᱱᱮᱥ ᱟᱭᱰᱤᱭᱟᱧ ᱥᱮᱭᱟᱨ ᱟᱯᱮᱭᱟ, ᱡᱟᱦᱟᱸ ᱵᱤᱡᱽᱱᱮᱥ ᱠᱚᱫᱚ 80,000 ᱠᱷᱚᱱ ᱥᱴᱟᱨᱴ ᱠᱟᱛᱮ 2 ᱞᱟᱠᱷ ᱠᱟᱹᱣᱰᱤ ᱤᱱᱵᱷᱮᱥᱴᱢᱮᱱᱴ ᱠᱟᱛᱮ ᱥᱴᱟᱨᱴ ᱫᱟᱲᱮᱭᱟᱜᱼᱟ ᱯᱮ ᱥᱮ ᱮᱦᱚᱵ ᱫᱟᱲᱮᱭᱟᱜᱼᱟ ᱯᱮ᱾ ᱟᱨ ᱡᱚᱛᱚ ᱠᱷᱚᱱ ᱤᱱᱴᱟᱨᱮᱥᱴᱤᱝ ᱠᱟᱛᱷᱟ ᱫᱚ ᱦᱩᱭᱩᱜ ᱠᱟᱱᱟ, ᱟᱨ ᱱᱚᱣᱟ ᱵᱤᱡᱽᱱᱮᱥ ᱟᱭᱰᱤᱭᱟ ᱠᱚ ᱢᱩᱫᱽᱨᱮ ᱡᱟᱦᱟᱸᱭ ᱜᱮ ᱡᱩᱫᱤ ᱟᱹᱞᱤᱧ ᱥᱟᱶᱛᱮ ᱵᱤᱡᱽᱱᱮᱥ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱢᱮᱱᱫᱚ ᱢᱤᱫ ᱥᱟᱶᱛᱮ ᱵᱤᱡᱽᱱᱮᱥ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱠᱩ ᱟᱹᱞᱤᱧ 50% ᱤᱱᱵᱷᱮᱥᱴᱢᱮᱱᱴ ᱞᱤᱧ ᱮᱢᱟ ᱠᱚᱣᱟ, ᱥᱟᱶᱛᱮ ᱞᱟᱭᱤᱯᱷ ᱴᱟᱭᱤᱢ ᱴᱮᱠᱱᱤᱠᱮᱞ ᱥᱟᱯᱳᱨᱴ ᱞᱤᱧ ᱮᱢᱟ ᱠᱚᱣᱟ᱾ ᱢᱟ ᱮᱱᱠᱷᱟᱱ ᱵᱟᱝ ᱵᱤᱞᱚᱢ ᱠᱟᱛᱮ ᱢᱤᱫ ᱢᱤᱫ ᱛᱮ ᱚᱱᱟ ᱵᱤᱡᱽᱱᱮᱥ ᱟᱭᱰᱤᱭᱟ ᱠᱚᱵᱚᱱ ᱟᱸᱡᱚᱢ ᱞᱮᱜᱮ᱾ ᱱᱚᱢᱵᱚᱨ 1, AI ᱪᱮᱴᱵᱚᱴ᱾ ᱱᱮᱛᱟᱨ ᱫᱚ ᱡᱷᱚᱛᱚ ᱦᱚᱲ ᱜᱮᱵᱚᱱ ᱵᱩᱡᱽ ᱧᱟᱢ ᱟᱠᱟᱫᱟ ᱡᱮ ᱫᱤᱥᱚᱢ ᱨᱮ AI ᱨᱮᱱᱟᱜ ᱨᱮᱵᱷᱩᱞᱩᱥᱚᱱ ᱵᱚᱞᱚᱱ ᱠᱟᱱᱟ᱾ ᱟᱨ ᱱᱚᱣᱟ ᱱᱤᱭᱩ ᱴᱮᱠᱱᱳᱞᱚᱡᱤ ᱫᱚ ᱚᱠᱚᱭ ᱦᱚᱸ ᱵᱟᱝ ᱠᱚ ᱟᱴᱚᱠ ᱫᱟᱲᱮᱭᱟᱜᱼᱟ᱾ ᱚᱱᱟᱛᱮ ᱱᱤᱛᱚᱜ ᱜᱮ ᱨᱟᱭᱤᱴ ᱴᱟᱭᱤᱢ ᱠᱟᱱᱟ AI ᱤᱫᱤ ᱠᱟᱛᱮ ᱠᱳᱱᱳ ᱯᱨᱚᱰᱟᱠᱴ ᱟᱨ ᱵᱟᱝᱠᱷᱟᱱ ᱥᱟᱨᱵᱷᱤᱥ ᱵᱤᱡᱽᱱᱮᱥ ᱥᱴᱟᱨᱴ ᱨᱮᱱᱟᱜ᱾ ChatGPT, ᱡᱮᱢᱤᱱᱟᱭ ᱮᱢᱟᱱ ᱠᱚᱨᱮ ᱫᱚ ᱤᱝᱞᱤᱥ ᱛᱮ ᱴᱷᱤᱠ ᱥᱟᱺᱦᱤᱡ ᱯᱨᱚᱢᱯᱴ ᱮᱢ ᱚᱞ ᱞᱮᱱᱠᱷᱟᱱ ᱮᱠᱡᱟᱠᱴ ᱮᱱᱥᱟᱨ ᱮ ᱮᱢᱟᱢᱟᱭ᱾ ᱵᱟᱴ ᱡᱚᱛᱚ ᱠᱷᱚᱱ ᱢᱟᱨᱟᱝ ᱯᱨᱚᱵᱞᱮᱢ ᱫᱚ ᱦᱩᱭᱩᱜ ᱠᱟᱱᱟ, ᱡᱚᱛᱚ ᱦᱚᱲ ᱫᱚ ᱯᱨᱚᱢᱯᱴ ᱚᱞ ᱵᱟᱝ ᱠᱚ ᱵᱟᱲᱟᱭᱟ᱾ ᱱᱚᱣᱟ ᱯᱨᱚᱵᱞᱮᱢ ᱨᱮᱱᱟᱜ ᱥᱚᱞᱤᱭᱩᱥᱚᱱ ᱜᱮ ᱟᱵᱚ AI ᱪᱮᱴᱵᱚᱴ ᱫᱟᱨᱟᱭ ᱛᱮᱵᱚᱱ ᱮᱢᱟ ᱠᱚᱣᱟ᱾ ᱜᱟᱛᱮ ᱠᱚ, ᱱᱚᱣᱟ ᱵᱤᱡᱽᱱᱮᱥ ᱥᱴᱟᱨᱴ ᱞᱟᱹᱜᱤᱫ ᱢᱤᱱᱤᱢᱟᱢ 1 ᱞᱟᱠᱷ ᱴᱟᱠᱟ ᱨᱮᱱᱟᱜ ᱤᱱᱵᱷᱮᱥᱴᱢᱮᱱᱴ ᱞᱟᱜᱟᱜ ᱛᱟᱵᱚᱱᱟ᱾ ᱟᱨ ᱡᱟᱦᱟᱸᱭ ᱠᱚ ᱱᱚᱣᱟ ᱵᱤᱡᱽᱱᱮᱥ ᱟᱹᱞᱤᱧ ᱥᱟᱶᱛᱮ, ᱢᱮᱱᱫᱚ ᱯᱟᱨᱴᱱᱟᱨᱥᱤᱯ ᱠᱟᱛᱮ ᱡᱩᱫᱤ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱫᱚ ᱟᱹᱞᱤᱧ ᱯᱟᱦᱴᱟ ᱥᱮᱫ ᱠᱷᱚᱱ 50% ᱤᱱᱵᱷᱮᱥᱴᱢᱮᱱᱴ ᱞᱤᱧ ᱮᱢᱚᱜᱼᱟ, ᱥᱟᱶᱛᱮ ᱞᱟᱭᱤᱯᱷ ᱴᱟᱭᱤᱢ ᱴᱮᱠᱱᱤᱠᱮᱞ ᱥᱟᱯᱳᱨᱴ ᱞᱤᱧ ᱮᱢᱚᱜᱼᱟ᱾ ᱥᱮᱠᱮᱱᱰ ᱯᱨᱚᱯᱷᱤᱴᱮᱵᱚᱞ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱰᱤᱡᱤᱴᱟᱞ ᱠᱞᱟᱥ᱾ ᱜᱟᱛᱮ ᱠᱚ, ᱱᱮᱛᱟᱨ ᱫᱚ ᱡᱚᱛᱚ ᱦᱚᱲ ᱜᱮᱵᱚᱱ ᱵᱟᱲᱟᱭᱟ, 99% ᱤᱱᱰᱟᱥᱴᱨᱤ ᱜᱮ ᱰᱤᱡᱤᱴᱟᱞᱟᱭᱡᱮᱥᱚᱱ ᱦᱩᱭ ᱠᱟᱱᱟ᱾ ᱡᱟᱦᱟᱸᱭ ᱤᱱᱰᱟᱥᱴᱨᱤ ᱜᱮ ᱟᱠᱚᱣᱟᱜ ᱵᱤᱡᱽᱱᱮᱥ ᱚᱱᱞᱟᱭᱤᱱ ᱨᱮ ᱵᱟᱝ ᱠᱚ ᱤᱫᱤ ᱫᱟᱲᱮ ᱠᱟᱣᱫᱟ, ᱩᱱᱠᱩᱣᱟᱜ ᱵᱤᱡᱽᱱᱮᱥ ᱜᱮ ᱪᱟᱵᱟ ᱟᱠᱟᱱᱟ ᱟᱨ ᱵᱟᱝᱠᱷᱟᱱ ᱟᱹᱰᱤ ᱛᱟᱭᱚᱢ ᱨᱮ ᱢᱮᱱᱟᱜ ᱟᱠᱟᱫ ᱠᱚᱣᱟ᱾ ᱚᱱᱟᱛᱮ ᱡᱩᱫᱤ ᱢᱤᱫ ᱫᱷᱟᱣ ᱵᱚᱱ ᱧᱮᱞᱟ, ᱤ-ᱠᱚᱢᱟᱨᱥ ᱠᱷᱚᱱ ᱥᱴᱟᱨᱴ ᱠᱟᱛᱮ ᱮᱰᱩᱠᱮᱥᱚᱱᱟᱞ ᱫᱷᱟᱹᱵᱤᱡ ᱥᱟᱱᱟᱢ ᱤᱱᱰᱟᱥᱴᱨᱤ ᱜᱮ ᱱᱤᱛᱚᱜ ᱫᱚ ᱰᱤᱡᱤᱴᱟᱞᱟᱭᱡᱮᱥᱚᱱ ᱦᱩᱭ ᱠᱟᱱᱟ᱾ ᱟᱵᱚ ᱥᱠᱩᱞ ᱨᱮᱱ ᱥᱴᱩᱰᱮᱱᱴ ᱠᱚ ᱞᱟᱹᱜᱤᱫ ᱟᱠᱚᱣᱟᱜ ᱥᱤᱞᱮᱵᱟᱥ ᱣᱟᱭᱤᱡ ᱰᱤᱡᱤᱴᱟᱞ ᱠᱳᱨᱥ ᱵᱚᱱ ᱯᱨᱳᱵᱷᱟᱭᱤᱰ ᱟᱠᱚᱣᱟ ᱟᱵᱚᱣᱟᱜ ᱯᱞᱟᱴᱯᱷᱚᱨᱢ ᱨᱮ᱾ ᱥᱟᱶᱛᱮ ᱴᱤᱭᱩᱥᱚᱱ ᱴᱤᱪᱟᱨ ᱠᱷᱚᱱ ᱦᱚᱸ ᱠᱚᱢ ᱠᱟᱹᱣᱰᱤ ᱛᱮ ᱠᱳᱨᱥ ᱵᱚᱱ ᱮᱢᱟ ᱠᱚᱣᱟ ᱫᱤᱥᱚᱢ ᱨᱮᱱ ᱥᱟᱱᱟᱢ ᱥᱴᱩᱰᱮᱱᱴ᱾ ᱱᱚᱣᱟ ᱵᱤᱡᱽᱱᱮᱥ ᱦᱚᱸ ᱟᱹᱰᱤ ᱠᱷᱟᱱ ᱟᱹᱰᱤ ᱜᱮ ᱯᱨᱚᱯᱷᱤᱴᱮᱵᱚᱞ ᱵᱤᱡᱽᱱᱮᱥ ᱠᱟᱱᱟ᱾ ᱜᱟᱛᱮ ᱠᱚ, ᱱᱚᱣᱟ ᱵᱤᱡᱽᱱᱮᱥ ᱥᱴᱟᱨᱴ ᱞᱟᱹᱜᱤᱫ ᱫᱚ ᱟᱵᱚᱣᱟᱜ ᱢᱤᱱᱤᱢᱟᱢ ᱤᱱᱵᱷᱮᱥᱴᱢᱮᱱᱴ 2 ᱞᱟᱠᱷ ᱴᱟᱠᱟ ᱫᱚ ᱞᱟᱜᱟᱜ ᱜᱮᱭᱟ᱾ ᱟᱨ ᱮᱴᱟᱜ ᱵᱤᱡᱽᱱᱮᱥ ᱞᱮᱠᱟᱜᱮ ᱱᱚᱣᱟ ᱨᱮᱦᱚᱸ ᱡᱩᱫᱤ ᱟᱹᱞᱤᱧ ᱥᱟᱶᱛᱮ, ᱢᱮᱱᱫᱚ ᱯᱟᱨᱴᱱᱟᱨᱥᱤᱯ ᱠᱟᱛᱮ ᱡᱩᱫᱤ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱫᱚ ᱟᱹᱞᱤᱧ ᱯᱟᱦᱴᱟ ᱥᱮᱫ ᱠᱷᱚᱱ 50% ᱤᱱᱵᱷᱮᱥᱴᱢᱮᱱᱴ ᱞᱤᱧ ᱮᱢᱚᱜᱼᱟ, ᱥᱟᱶᱛᱮ ᱞᱟᱭᱤᱯᱷ ᱴᱟᱭᱤᱢ ᱴᱮᱠᱱᱤᱠᱮᱞ ᱥᱟᱯᱳᱨᱴ ᱞᱤᱧ ᱮᱢᱚᱜᱼᱟ᱾ ᱛᱷᱟᱨᱰ ᱤᱭᱩᱱᱤᱠ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱴᱩᱨᱤᱥᱴ ᱜᱟᱭᱤᱰ ᱮᱯ᱾ ᱟᱵᱚ ᱥᱟᱱᱟᱢ ᱠᱚᱜᱮ ᱵᱚᱱ ᱧᱮᱞ ᱧᱟᱢ ᱮᱫᱟ ᱡᱮ ᱫᱟᱬᱟᱱ ᱪᱟᱞᱟᱜ ᱞᱟᱹᱜᱤᱫ ᱵᱟᱥ, ᱴᱨᱮᱱ, ᱯᱷᱞᱟᱭᱤᱴ, ᱠᱟᱨ ᱮᱢᱟᱱ ᱠᱚ ᱚᱱᱞᱟᱭᱤᱱ ᱛᱮ ᱵᱩᱠ ᱜᱟᱱᱚᱜ ᱠᱟᱱᱟ᱾ ᱤᱵᱷᱮᱱ ᱠᱤ ᱫᱟᱬᱟᱱ ᱪᱟᱞᱟᱜ ᱞᱟᱦᱟ ᱦᱳᱴᱮᱞ ᱠᱚᱦᱚᱸ ᱚᱱᱞᱟᱭᱤᱱ ᱛᱮᱵᱚᱱ ᱵᱩᱠ ᱫᱟᱲᱮᱭᱟᱜ ᱠᱟᱱᱟ᱾ ᱵᱟᱴ ᱱᱚᱰᱮ ᱟᱹᱰᱤ ᱢᱟᱨᱟᱝ ᱯᱨᱚᱵᱞᱮᱢ ᱢᱮᱱᱟᱜ ᱟᱠᱟᱫᱟ᱾ ᱚᱱᱟ ᱫᱚ ᱱᱚᱝᱠᱟ, ᱟᱵᱚ ᱡᱟᱦᱟᱸ ᱛᱤᱥ ᱡᱟᱦᱟᱸ ᱨᱮᱜᱮ ᱫᱟᱬᱟᱱ ᱵᱚᱱ ᱥᱮᱱᱚᱜ ᱞᱟᱹᱜᱤᱫᱚᱜᱼᱟ, ᱚᱠᱟ ᱞᱮᱠᱟ ᱠᱟᱛᱮ ᱫᱟᱬᱟᱱ ᱡᱟᱭᱜᱟ ᱵᱚᱱ ᱥᱤᱞᱮᱠᱴ ᱜᱮᱭᱟ᱾ ᱚᱠᱚᱭ ᱠᱚᱫᱚ ᱵᱩᱨᱩ ᱵᱚᱱ ᱠᱩᱥᱤᱭᱟᱜᱼᱟ, ᱚᱠᱚᱭ ᱠᱚᱫᱚ ᱫᱚᱨᱭᱟ ᱵᱚᱱ ᱠᱩᱥᱤᱭᱟᱜᱼᱟ, ᱚᱠᱚᱭ ᱠᱚᱫᱚ ᱡᱷᱟᱨᱱᱟ ᱵᱚᱱ ᱠᱩᱥᱤᱭᱟᱜᱼᱟ, ᱚᱠᱚᱭ ᱠᱚᱫᱚ ᱥᱠᱩᱵᱟ ᱰᱟᱭᱵᱷᱤᱝ ᱵᱚᱱ ᱠᱩᱥᱤᱭᱟᱜᱼᱟ, ᱚᱠᱚᱭ ᱠᱚᱫᱚ ᱵᱚᱨᱚᱯᱷ ᱛᱮ ᱯᱮᱨᱮᱡ ᱟᱠᱟᱱ ᱡᱟᱭᱜᱟ ᱥᱮ ᱴᱚᱴᱷᱟ ᱧᱮᱞ ᱪᱟᱞᱟᱜ ᱥᱟᱱᱟ ᱵᱚᱱᱟ᱾ ᱢᱮᱱᱠᱷᱟᱱ ᱱᱤᱛ ᱫᱷᱟᱹᱵᱤᱡ ᱛᱮ ᱚᱱᱞᱟᱭᱤᱱ ᱛᱮ ᱚᱱᱠᱟᱱ ᱠᱳᱱᱳ ᱯᱚᱯᱩᱞᱟᱨ ᱯᱞᱟᱴᱯᱷᱚᱨᱢ ᱵᱟᱹᱧ ᱧᱮᱞ ᱧᱟᱢ ᱟᱠᱟᱫᱟ, ᱡᱟᱦᱟᱸᱭ ᱠᱚᱫᱚ ᱟᱢ ᱚᱠᱟ ᱞᱮᱠᱟᱱ ᱯᱞᱮᱥ ᱮᱢ ᱠᱩᱥᱤᱭᱟᱜᱼᱟ, ᱚᱱᱠᱟ ᱞᱮᱠᱟᱱ ᱴᱚᱴᱷᱟ ᱠᱚ ᱩᱫᱩᱜ ᱟᱢᱟ᱾ ᱪᱮᱫᱟᱜ ᱥᱮ ᱡᱟᱦᱟᱸᱭ ᱥᱠᱩᱵᱟ ᱰᱟᱭᱵᱷᱤᱝ ᱯᱮ ᱠᱩᱥᱤᱭᱟᱜᱼᱟ, ᱩᱱᱠᱩ ᱡᱩᱫᱤ ᱫᱟᱨᱡᱤᱞᱤᱝ ᱥᱮᱱ ᱠᱟᱛᱮ ᱯᱮ ᱯᱟᱸᱡᱟᱭᱟ, ᱵᱟᱝ ᱯᱮ ᱧᱟᱢᱟ᱾ ᱚᱱᱟᱛᱮ ᱟᱵᱚᱣᱟᱜ ᱯᱞᱟᱴᱯᱷᱚᱨᱢ ᱨᱮᱫᱚ ᱡᱟᱦᱟᱸᱭ ᱠᱚ ᱥᱠᱩᱵᱟ ᱰᱟᱭᱵᱷᱤᱝ ᱚᱞ ᱠᱟᱛᱮ ᱠᱚ ᱥᱟᱨᱪᱟ, ᱩᱱᱠᱩ ᱴᱷᱮᱱ ᱫᱚ ᱟᱱᱫᱟᱢᱟᱱ, ᱠᱮᱨᱟᱞᱟ ᱮᱢᱟᱱ ᱨᱮᱡᱟᱞᱴ ᱠᱚᱭ ᱥᱳ ᱟᱭᱟ᱾ ᱟᱨ ᱡᱟᱦᱟᱸᱭ ᱠᱚᱫᱚ ᱵᱚᱨᱚᱯᱷ ᱯᱮ ᱠᱩᱥᱤᱭᱟᱜᱼᱟ, ᱩᱱᱠᱩ ᱠᱚᱫᱚ ᱥᱤᱠᱤᱢ, ᱜᱮᱝᱴᱚᱠ, ᱠᱟᱥᱢᱤᱨ ᱮᱢᱟᱱ ᱨᱮᱡᱟᱞᱴ ᱠᱚ ᱦᱮᱡ ᱟᱭᱟ᱾ ᱱᱚᱰᱮ ᱦᱚᱸ ᱟᱹᱰᱤ ᱢᱟᱨᱟᱝ ᱜᱮᱯ ᱢᱮᱱᱟᱜ ᱟᱠᱟᱫᱟ, ᱢᱮᱱᱠᱷᱟᱱ ᱱᱤᱛ ᱫᱷᱟᱹᱵᱤᱡ ᱛᱮ ᱚᱠᱚᱭ ᱦᱚᱸ ᱱᱚᱣᱟ ᱯᱞᱟᱴᱯᱷᱚᱨᱢ ᱵᱟᱝ ᱠᱚ ᱛᱮᱭᱟᱨ ᱟᱠᱟᱫᱟ᱾ ᱟᱨ ᱚᱱᱟᱛᱤᱧ ᱞᱟᱹᱭᱫᱟ, ᱟᱵᱚ ᱱᱚᱣᱟ ᱵᱚᱱ ᱛᱮᱭᱟᱨᱟ᱾ ᱟᱨ ᱱᱚᱣᱟ ᱵᱤᱡᱽᱱᱮᱥ ᱥᱴᱟᱨᱴ ᱞᱟᱹᱜᱤᱫ ᱢᱤᱱᱤᱢᱟᱢ 80,000 ᱤᱱᱵᱷᱮᱥᱴᱢᱮᱱᱴ ᱞᱟᱜᱟᱜᱼᱟ᱾ ᱟᱹᱞᱤᱧ ᱥᱟᱶ ᱯᱮ ᱠᱚᱨᱟᱣ ᱞᱮᱱᱠᱷᱟᱱ 50% ᱤᱱᱵᱷᱮᱥᱴᱢᱮᱱᱴ ᱯᱮ ᱧᱟᱢᱟ, ᱥᱟᱶᱛᱮ ᱞᱟᱭᱤᱯᱷ ᱴᱟᱭᱤᱢ ᱴᱮᱠᱱᱤᱠᱮᱞ ᱥᱟᱯᱳᱨᱴ ᱦᱚᱸᱯᱮ ᱧᱟᱢᱟ᱾ ᱯᱷᱳᱨᱛᱷ ᱯᱨᱚᱯᱷᱤᱴᱮᱵᱚᱞ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱵᱤᱞᱤᱝ ᱥᱚᱯᱷᱴᱣᱮᱭᱟᱨ᱾ ᱜᱟᱛᱮ ᱠᱚ, ᱦᱟᱱᱮ ᱜᱤᱫᱽᱨᱟᱹ ᱠᱷᱚᱱ ᱱᱤᱛ ᱫᱷᱟᱹᱵᱤᱡ ᱛᱮ ᱜᱨᱳᱥᱟᱨᱤ ᱥᱚᱯ, ᱦᱩᱰᱤᱧ ᱜᱟᱨᱢᱮᱱᱴ ᱥᱚᱯ, ᱦᱟᱨᱰᱣᱮᱭᱟᱨ ᱥᱚᱯ ᱮᱢᱟᱱ ᱠᱚᱨᱮ ᱱᱮᱛᱟᱨ ᱦᱚᱸ ᱱᱚᱝᱠᱟᱱ ᱟᱹᱲᱤᱥ ᱜᱮ ᱦᱤᱡᱤᱵᱤᱡᱤ ᱦᱮᱱᱰᱨᱟᱭᱴᱤᱝ ᱛᱮ ᱚᱞ ᱟᱠᱟᱱ ᱵᱤᱞ ᱠᱚ ᱮᱢᱟ ᱵᱚᱱᱟ᱾ ᱟᱠᱚᱣᱟᱜ ᱫᱚᱠᱟᱱ ᱫᱚᱠᱚ ᱪᱤᱠᱚᱱ ᱪᱚᱠᱚᱱ ᱟᱠᱟᱫᱟ, ᱢᱮᱱᱠᱷᱟᱱ ᱡᱟᱦᱟᱸ ᱤᱢᱯᱚᱨᱴᱮᱱᱴ ᱡᱤᱱᱤᱥ ᱢᱮᱱᱫᱚ ᱵᱤᱞ, ᱱᱚᱣᱟ ᱫᱚ ᱵᱟᱝ ᱠᱚ ᱟᱯᱰᱮᱴ ᱮᱫᱟ᱾ ᱡᱟᱦᱟᱸᱭ ᱵᱤᱞ ᱠᱚ ᱪᱤᱠᱚᱱ ᱪᱚᱠᱚᱱ ᱟᱠᱟᱫᱟ, ᱩᱱᱠᱩ ᱴᱷᱮᱱ ᱫᱚ ᱟᱹᱰᱤ ᱡᱟᱹᱥᱛᱤ ᱦᱚᱲ ᱠᱚ ᱠᱤᱨᱤᱧ ᱮᱫᱟ᱾ ᱢᱮᱱᱫᱚ ᱢᱚᱞ ᱮᱢᱟᱱ ᱠᱚᱨᱮ ᱫᱚ ᱱᱚᱝᱠᱟᱱ ᱟᱹᱰᱤ ᱱᱟᱯᱟᱭ ᱱᱟᱯᱟᱭ ᱵᱤᱞ ᱠᱚ ᱮᱢᱚᱜ ᱠᱷᱟᱹᱛᱤᱨ ᱩᱱᱠᱩ ᱴᱷᱮᱱ ᱫᱚ ᱟᱹᱰᱤ ᱦᱚᱲ ᱠᱚ ᱪᱟᱞᱟᱜ ᱛᱮ ᱡᱤᱱᱤᱥ ᱠᱚ ᱠᱤᱨᱤᱧᱮᱜᱼᱟ᱾ ᱟᱨ ᱱᱚᱣᱟ ᱫᱚ ᱦᱤᱭᱩᱢᱮᱱ ᱥᱟᱭᱠᱳᱞᱚᱡᱤ ᱦᱚᱸ ᱠᱟᱱᱟ ᱡᱮ ᱱᱚᱝᱠᱟᱱ ᱵᱨᱮᱱᱰᱤᱝ ᱵᱤᱞ ᱡᱩᱫᱤ ᱡᱟᱦᱟᱸᱭ ᱠᱟᱥᱴᱚᱢᱟᱨᱮᱢ ᱮᱢᱟ ᱠᱚᱣᱟ, ᱩᱱᱤ ᱫᱚ ᱟᱢᱟᱜ ᱫᱚᱠᱟᱱ ᱨᱮᱜᱮ ᱵᱟᱨ ᱵᱟᱨ ᱥᱚᱯᱤᱝ ᱦᱮᱡ ᱵᱩᱡᱷᱟᱹᱣᱮᱭᱟ᱾ ᱟᱨ ᱱᱚᱣᱟ ᱯᱨᱚᱵᱞᱮᱢ ᱜᱮ ᱟᱵᱚᱣᱟᱜ ᱵᱤᱞᱤᱝ ᱥᱚᱯᱷᱴᱣᱮᱭᱟᱨ ᱮ ᱥᱚᱞᱵᱷᱟ᱾ ᱡᱷᱚᱛᱚ ᱵᱤᱡᱽᱱᱮᱥᱟᱨᱥ ᱠᱚᱜᱮ ᱟᱠᱚᱣᱟᱜ ᱠᱟᱥᱴᱚᱢ ᱵᱤᱞ ᱠᱚ ᱵᱮᱱᱟᱣ ᱫᱟᱲᱮᱭᱟᱜᱼᱟ ᱟᱵᱚᱣᱟᱜ ᱥᱚᱯᱷᱴᱣᱮᱭᱟᱨ ᱛᱷᱨᱩ ᱛᱮ, ᱚᱱᱟ ᱦᱚᱸ ᱡᱟᱥᱴ ᱣᱟᱱ ᱠᱞᱤᱠ ᱛᱮᱜᱮ᱾ ᱜᱟᱛᱮ ᱠᱚ, ᱱᱚᱣᱟ ᱤᱱᱰᱟᱥᱴᱨᱤ ᱨᱮᱦᱚᱸ ᱱᱤᱛ ᱫᱷᱟᱹᱵᱤᱡ ᱛᱮ ᱚᱱᱠᱟᱱ ᱠᱚᱢᱯᱤᱴᱤᱥᱚᱱ ᱫᱚ ᱵᱟᱹᱱᱩᱜᱼᱟ, ᱚᱱᱟᱛᱮ ᱱᱚᱣᱟ ᱢᱟᱨᱠᱮᱴ ᱫᱚ ᱯᱩᱨᱟᱹᱯᱩᱨᱤ ᱠᱷᱟᱹᱞᱤ ᱜᱮᱭᱟ᱾ ᱱᱚᱣᱟ ᱡᱟᱦᱟᱸᱭ ᱜᱮᱵᱚᱱ ᱥᱴᱟᱨᱴ ᱫᱟᱲᱮᱭᱟᱜᱼᱟ, ᱟᱹᱰᱤ ᱜᱮ ᱠᱷᱟᱱ ᱟᱹᱰᱤ ᱜᱮ ᱯᱨᱚᱯᱷᱤᱴᱮᱵᱚᱞ ᱦᱩᱭ ᱫᱟᱲᱮᱭᱟᱜᱼᱟ᱾ ᱜᱟᱛᱮ ᱠᱚ, ᱱᱚᱣᱟ ᱵᱤᱡᱽᱱᱮᱥ ᱥᱴᱟᱨᱴ ᱞᱟᱹᱜᱤᱫ ᱢᱤᱱᱤᱢᱟᱢ 1 ᱞᱟᱠᱷ ᱴᱟᱠᱟ ᱨᱮᱱᱟᱜ ᱤᱱᱵᱷᱮᱥᱴᱢᱮᱱᱴ ᱞᱟᱜᱟᱜ ᱛᱟᱵᱚᱱᱟ᱾ ᱟᱨ ᱡᱟᱦᱟᱸᱭ ᱠᱚ ᱱᱚᱣᱟ ᱵᱤᱡᱽᱱᱮᱥ ᱟᱹᱞᱤᱧ ᱥᱟᱶᱛᱮ ᱢᱮᱱᱫᱚ ᱯᱟᱨᱴᱱᱟᱨᱥᱤᱯ ᱠᱟᱛᱮ ᱡᱩᱫᱤ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱫᱚ ᱟᱹᱞᱤᱧ ᱯᱟᱦᱴᱟ ᱥᱮᱫ ᱠᱷᱚᱱ 50% ᱤᱱᱵᱷᱮᱥᱴᱢᱮᱱᱴ ᱞᱤᱧ ᱮᱢᱚᱜᱼᱟ, ᱥᱟᱶᱛᱮ ᱞᱟᱭᱤᱯᱷ ᱴᱟᱭᱤᱢ ᱴᱮᱠᱱᱤᱠᱮᱞ ᱥᱟᱯᱳᱨᱴ ᱞᱤᱧ ᱮᱢᱚᱜᱼᱟ᱾ ᱯᱷᱤᱯᱛᱷ ᱯᱨᱚᱯᱷᱤᱴᱮᱵᱚᱞ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱠᱚᱢᱟᱨᱥᱤᱭᱟᱞ ᱠᱟᱞᱴᱤᱵᱷᱮᱥᱚᱱ ᱞᱟᱹᱜᱤᱫ ᱮᱜᱽᱨᱤᱠᱟᱞᱪᱟᱨ ᱮᱯ ᱵᱚᱱ ᱵᱮᱱᱟᱣᱟ᱾ ᱟᱵᱚᱣᱟᱜ ᱫᱤᱥᱚᱢ ᱨᱮ 60% ᱯᱚᱯᱩᱞᱮᱥᱚᱱ ᱜᱮ ᱮᱜᱽᱨᱤᱠᱟᱞᱪᱟᱨ ᱥᱮ ᱪᱟᱥᱵᱟᱥ ᱪᱮᱛᱟᱱ ᱰᱤᱯᱮᱱᱰ ᱜᱮᱭᱟ᱾ ᱚᱱᱟᱛᱮ ᱢᱮᱠᱥᱤᱢᱟᱢ ᱢᱮᱱᱫᱚ 80% ᱠᱷᱚᱱ 90% ᱦᱚᱲ ᱜᱮ ᱮᱢᱚᱱ ᱡᱤᱱᱤᱥ ᱠᱚ ᱪᱟᱥ ᱮᱫᱟ ᱡᱟᱦᱟᱸ ᱨᱮᱱᱟᱜ ᱢᱟᱨᱠᱮᱴ ᱵᱷᱮᱞᱩ ᱫᱚ ᱟᱹᱰᱤ ᱠᱷᱟᱱ ᱟᱹᱰᱤ ᱜᱮ ᱠᱚᱢ ᱜᱮᱭᱟ᱾ ᱚᱱᱟᱛᱮ ᱱᱚᱣᱟ ᱯᱨᱚᱵᱞᱮᱢ ᱵᱚᱱ ᱥᱚᱞᱵᱷᱟ ᱟᱵᱚᱣᱟᱜ ᱮᱜᱽᱨᱤᱠᱟᱞᱪᱟᱨ ᱮᱯ ᱛᱷᱨᱩ ᱛᱮ᱾ ᱫᱤᱥᱚᱢ ᱨᱮᱱ ᱥᱟᱱᱟᱢ ᱯᱷᱟᱨᱢᱟᱨᱥ ᱠᱚ ᱦᱚᱨᱴᱤᱠᱟᱞᱪᱟᱨ ᱪᱟᱥᱵᱟᱥ ᱵᱚᱱ ᱪᱮᱫ ᱟᱠᱚᱣᱟ ᱟᱨ ᱚᱱᱟ ᱠᱚᱨᱮᱱᱟᱜ ᱤᱛᱟᱹ ᱵᱚᱱ ᱰᱮᱞᱤᱵᱷᱟᱨ ᱟᱠᱚᱣᱟ᱾ ᱱᱚᱝᱠᱟ ᱠᱟᱛᱮ ᱜᱮ ᱫᱤᱥᱚᱢ ᱨᱮ ᱮᱜᱽᱨᱤᱠᱟᱞᱪᱟᱨ ᱤᱱᱰᱟᱥᱴᱨᱤ ᱨᱮ ᱨᱮᱵᱷᱩᱞᱮᱥᱚᱱ ᱵᱚᱱ ᱟᱹᱜᱩᱭᱟ᱾ ᱜᱟᱛᱮ ᱠᱚ, ᱱᱚᱣᱟ ᱵᱤᱡᱽᱱᱮᱥ ᱥᱴᱟᱨᱴ ᱞᱟᱹᱜᱤᱫ ᱢᱤᱱᱤᱢᱟᱢ 1 ᱞᱟᱠᱷ ᱴᱟᱠᱟ ᱨᱮᱱᱟᱜ ᱤᱱᱵᱷᱮᱥᱴᱢᱮᱱᱴ ᱞᱟᱜᱟᱜ ᱛᱟᱵᱚᱱᱟ᱾ ᱟᱨ ᱡᱟᱦᱟᱸᱭ ᱠᱚ ᱱᱚᱣᱟ ᱵᱤᱡᱽᱱᱮᱥ ᱟᱹᱞᱤᱧ ᱥᱟᱶᱛᱮ ᱢᱮᱱᱫᱚ ᱯᱟᱨᱴᱱᱟᱨᱥᱤᱯ ᱠᱟᱛᱮ ᱡᱩᱫᱤ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱫᱚ ᱟᱹᱞᱤᱧ ᱯᱟᱦᱴᱟ ᱥᱮᱫ ᱠᱷᱚᱱ 50% ᱤᱱᱵᱷᱮᱥᱴᱢᱮᱱᱴ ᱞᱤᱧ ᱮᱢᱚᱜᱼᱟ, ᱥᱟᱶᱛᱮ ᱞᱟᱭᱤᱯᱷ ᱴᱟᱭᱤᱢ ᱴᱮᱠᱱᱤᱠᱮᱞ ᱥᱟᱯᱳᱨᱴ ᱞᱤᱧ ᱮᱢᱚᱜᱼᱟ᱾ ᱢᱩᱪᱟᱹᱫ ᱯᱨᱚᱯᱷᱤᱴᱮᱵᱚᱞ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱯᱨᱟᱭᱵᱷᱮᱴ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚ ᱞᱟᱹᱜᱤᱫ ᱢᱤᱫᱴᱟᱝ ᱢᱮᱱᱮᱡᱽᱢᱮᱱᱴ ᱥᱚᱯᱷᱴᱣᱮᱭᱟᱨ ᱵᱚᱱ ᱵᱮᱱᱟᱣᱟ᱾ ᱱᱚᱣᱟ ᱛᱷᱨᱩ ᱛᱮ ᱥᱟᱱᱟᱢ ᱥᱴᱩᱰᱮᱱᱴ ᱠᱚ ᱟᱠᱚᱣᱟᱜ ᱠᱞᱟᱥ ᱨᱮᱱᱟᱜ routine, exam date, holiday, notice, seminar, result ᱥᱟᱱᱟᱢᱟᱜ ᱜᱮᱠᱚ ᱧᱟᱢᱟ᱾ ᱱᱚᱣᱟ ᱥᱮᱠᱴᱚᱨ ᱦᱚᱸ ᱟᱹᱰᱤ ᱢᱟᱨᱟᱝ ᱜᱮᱯ ᱢᱮᱱᱟᱜ ᱟᱠᱟᱫᱟ, ᱪᱮᱫᱟᱜ ᱥᱮ ᱱᱮᱛᱟᱨ ᱫᱚ ᱱᱳᱴᱤᱥ ᱵᱳᱨᱰ ᱨᱮ A4 size ᱨᱮᱱᱟᱜ ᱡᱮᱨᱚᱠᱥ ᱠᱚᱯᱤ ᱧᱮᱞ ᱫᱚ ᱚᱠᱚᱭ ᱥᱴᱩᱰᱮᱱᱴ ᱦᱚᱸ ᱵᱟᱝ ᱠᱚ ᱠᱩᱥᱤᱭᱟᱜᱼᱟ᱾ ᱱᱚᱣᱟ ᱠᱚ ᱥᱟᱱᱟᱢᱟᱜ ᱜᱮ ᱟᱠᱚᱣᱟᱜ ᱢᱳᱵᱟᱭᱤᱞ ᱨᱮᱠᱚ ᱧᱟᱢ ᱫᱟᱲᱮᱭᱟᱜᱼᱟ ᱟᱵᱚᱣᱟᱜ ᱮᱯ ᱛᱷᱨᱩ ᱛᱮ᱾ ᱜᱟᱛᱮ ᱠᱚ, ᱱᱚᱣᱟ ᱵᱤᱡᱽᱱᱮᱥ ᱥᱴᱟᱨᱴ ᱞᱟᱹᱜᱤᱫ ᱢᱤᱱᱤᱢᱟᱢ 1 ᱞᱟᱠᱷ ᱴᱟᱠᱟ ᱨᱮᱱᱟᱜ ᱤᱱᱵᱷᱮᱥᱴᱢᱮᱱᱴ ᱞᱟᱜᱟᱜ ᱛᱟᱵᱚᱱᱟ᱾ ᱟᱨ ᱡᱟᱦᱟᱸᱭ ᱠᱚ ᱱᱚᱣᱟ ᱵᱤᱡᱽᱱᱮᱥ ᱟᱹᱞᱤᱧ ᱥᱟᱶᱛᱮ, ᱢᱮᱱᱫᱚ ᱯᱟᱨᱴᱱᱟᱨᱥᱤᱯ ᱠᱟᱛᱮ ᱡᱩᱫᱤ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱫᱚ ᱟᱹᱞᱤᱧ ᱯᱟᱦᱴᱟ ᱥᱮᱫ ᱠᱷᱚᱱ 50% ᱤᱱᱵᱷᱮᱥᱴᱢᱮᱱᱴ ᱞᱤᱧ ᱮᱢᱚᱜᱼᱟ, ᱥᱟᱶᱛᱮ ᱞᱟᱭᱤᱯᱷ ᱴᱟᱭᱤᱢ ᱴᱮᱠᱱᱤᱠᱮᱞ ᱥᱟᱯᱳᱨᱴ ᱞᱤᱧ ᱮᱢᱚᱜᱼᱟ᱾ ᱜᱟᱛᱮ ᱠᱚ, ᱱᱚᱣᱟ ᱛᱩᱨᱩᱭ ᱜᱚᱴᱟᱝ ᱵᱤᱡᱽᱱᱮᱥ ᱟᱭᱰᱤᱭᱟ ᱢᱩᱫᱽᱨᱮ ᱡᱟᱦᱟᱸᱭ ᱜᱮ ᱢᱤᱫᱴᱟᱝ ᱯᱮ ᱠᱩᱥᱤ ᱠᱟᱣᱫᱟ ᱟᱨ ᱚᱱᱟ ᱵᱤᱡᱽᱱᱮᱥ ᱟᱹᱞᱤᱧ ᱥᱟᱶᱛᱮ ᱯᱟᱨᱴᱱᱟᱨᱥᱤᱯ ᱠᱟᱛᱮ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱫᱮᱱ ᱟᱞᱮᱭᱟᱜ ᱱᱚᱣᱟ ᱱᱟᱢᱵᱟᱨ ᱨᱮ ᱠᱚᱞ ᱫᱟᱲᱮᱭᱟᱜᱼᱟ ᱯᱮ᱾ ᱟᱨᱦᱚᱸ ᱢᱤᱫᱴᱟᱝ ᱠᱟᱛᱷᱟᱧ ᱢᱮᱛᱟ ᱯᱮ ᱠᱟᱱᱟ, ᱡᱟᱦᱟᱸᱭ ᱠᱚ ᱱᱚᱣᱟ ᱛᱩᱨᱩᱭ ᱜᱚᱴᱟᱝ ᱟᱭᱰᱤᱭᱟ ᱵᱟᱝ ᱯᱮ ᱠᱩᱥᱤ ᱠᱟᱣᱫᱟ, ᱵᱟᱝᱠᱷᱟᱱ ᱟᱯᱮ ᱴᱷᱮᱱ ᱚᱱᱠᱟᱱ ᱢᱚᱡᱽ ᱟᱭᱰᱤᱭᱟ ᱢᱮᱱᱟᱜ ᱛᱟᱯᱮᱭᱟ, ᱚᱱᱟ ᱦᱚᱸ ᱠᱚᱞ ᱠᱟᱛᱮ ᱯᱮ ᱥᱮᱭᱟᱨ ᱫᱟᱲᱮᱭᱟᱜᱼᱟ, ᱚᱱᱟ ᱦᱚᱸ ᱢᱤᱫ ᱛᱮ ᱠᱚᱨᱟᱣ ᱨᱮᱱᱟᱜ ᱵᱚᱱ ᱨᱤᱠᱟᱹᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ, ᱟᱨ ᱱᱚᱣᱟ ᱵᱷᱤᱰᱤᱭᱳ ᱥᱮᱭᱟᱨ ᱠᱟᱛᱮ ᱟᱵᱚᱨᱮᱱ ᱡᱚᱛᱚ ᱦᱚᱲ ᱠᱚ ᱵᱤᱡᱽᱱᱮᱥ ᱞᱟᱹᱜᱤᱫ ᱢᱳᱴᱤᱵᱷᱮᱴ ᱠᱚ ᱛᱟᱵᱚᱱ ᱯᱮ᱾ ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ᱾